ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱯᱨᱳᱜᱨᱟᱢ ᱞᱮ ᱥᱮᱱᱚᱜ ᱠᱟᱱᱟ ᱵᱟᱞᱮᱥᱚᱨ ᱰᱤᱥᱴ, ᱡᱚᱲᱮᱥᱚᱨ ᱥᱩᱨ ᱡᱚᱢᱟᱞᱯᱩᱨ ᱟᱹᱛᱩ᱾ ᱚᱸᱰᱮ ᱦᱟᱸᱜ ᱯᱨᱳᱜᱨᱟᱢ ᱢᱮᱱᱟᱜ ᱠᱟᱜᱼᱟ᱾ ᱛᱚ ᱱᱮᱣᱛᱟ ᱜᱤᱨᱟᱹ ᱛᱟᱦᱮᱸ ᱠᱟᱱᱟ᱾ ᱛᱚ ᱱᱤᱛᱚᱜ ᱫᱚ ᱦᱟᱸᱜ ᱚᱰᱚᱠ ᱦᱩᱭ ᱟᱠᱟᱱᱟ ᱚᱲᱟᱜ ᱥᱮᱱ ᱠᱷᱚᱡ᱾ ᱱᱚᱜᱼᱚᱭ ᱦᱟᱸᱜ ᱚᱰᱚᱠ ᱠᱟᱛᱮ ᱡᱟᱥᱴ ᱜᱟᱹᱰᱤ ᱨᱮ ᱫᱩᱲᱩᱵ ᱦᱩᱭ ᱟᱠᱟᱱᱟ᱾ ᱟᱨ ᱱᱤᱛ ᱦᱟᱸᱜ ᱥᱮᱱ ᱦᱩᱭᱩᱜ ᱠᱟᱱᱟ, ᱛᱤᱱ ᱨᱮᱞᱮ ᱥᱮᱴᱮᱨᱚᱜ ᱠᱟᱱᱟ, ᱚᱸᱰᱮᱱᱟᱜ ᱦᱟᱞᱪᱟᱞ ᱚᱠᱟ ᱞᱮᱠᱟ ᱟᱨ ᱚᱠᱚᱭ ᱠᱚ ᱥᱤᱝᱜᱚᱨ ᱠᱚᱠᱚ ᱥᱮᱴᱮᱨᱚᱜ ᱠᱟᱱᱟ, ᱚᱱᱟ ᱢᱟ ᱦᱟᱸᱜ ᱵᱷᱤᱰᱤᱭᱳ ᱢᱟᱫᱽᱫᱷᱚᱢ ᱛᱮᱞᱤᱧ ᱞᱟᱹᱭ ᱥᱚᱫᱚᱨ ᱞᱮᱜᱼᱟ᱾ ᱮᱱᱛᱮ ᱨᱮᱦᱚᱸ ᱡᱷᱚᱛᱚ ᱯᱟᱞᱮ ᱵᱟᱠᱚ ᱦᱤᱡᱩᱜᱼᱟ᱾ ᱚᱸᱰᱮ ᱨᱤᱭᱮᱞ ᱨᱮᱵᱚᱱ ᱧᱮᱞ ᱠᱚᱣᱟ᱾ ᱯᱟᱞᱮ ᱰᱷᱮᱨ ᱧᱚᱜ ᱟᱨᱦᱚᱸ ᱠᱚ ᱦᱤᱡᱩᱜᱼᱟ᱾ ᱟᱨᱦᱚᱸ ᱰᱷᱮᱨ ᱧᱚᱜ ᱠᱚ ᱦᱤᱡᱩᱜᱼᱟ, ᱵᱟᱝ ᱞᱟᱹᱭᱚᱜᱚᱜᱼᱟ᱾ ᱚᱱᱟ ᱠᱟᱛᱷᱟ ᱚᱸᱰᱮ ᱥᱮᱴᱮᱨ ᱯᱚᱨᱮ ᱵᱟᱰᱟᱭᱚᱜᱼᱟ᱾ ᱥᱟᱱᱟᱢ ᱠᱚ ᱥᱟᱞᱟᱜ ᱨᱚᱯᱚᱲ ᱦᱩᱭᱩᱜᱼᱟ᱾ ᱟᱨ ᱯᱨᱳᱜᱨᱟᱢ ᱠᱚ ᱱᱟᱥᱮ ᱱᱟᱥᱮ ᱵᱚᱱ ᱧᱮᱞᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱟᱹᱰᱤ ᱤᱱᱴᱟᱨᱮᱥᱴ ᱦᱩᱭᱩᱜᱼᱟ᱾ ᱴᱷᱤᱠ ᱜᱮᱭᱟ ᱛᱚᱵᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱷᱟᱭᱱᱟᱞᱤ ᱥᱮᱴᱮᱨ ᱦᱩᱭ ᱟᱠᱟᱱᱟ ᱱᱚᱣᱟ ᱡᱟᱭᱜᱟ, ᱡᱟᱦᱟᱸ ᱡᱟᱭᱜᱟ ᱨᱮ ᱚᱨᱠᱮᱥᱴᱨᱟ ᱯᱨᱳᱜᱨᱟᱢ ᱦᱩᱭᱩᱜ ᱞᱟᱹᱜᱤᱫᱼᱟ, ᱡᱚᱢᱟᱞᱯᱩᱨ ᱟᱹᱛᱩ᱾ ᱟᱨ ᱡᱟᱥᱴ ᱥᱮᱴᱮᱨ ᱵᱟᱲᱟ ᱠᱟᱛᱮ ᱨᱮᱥᱴ ᱵᱟᱲᱟ ᱦᱩᱭ ᱟᱠᱟᱱᱟ᱾ ᱤᱱᱟᱹ ᱛᱟᱭᱚᱢ ᱦᱟᱸᱜ ᱱᱤᱛᱚᱜ ᱡᱚᱢ ᱵᱟᱠᱷᱨᱟ ᱠᱚ ᱞᱟᱹᱭᱮᱜᱼᱟ, ᱚᱱᱛᱮ ᱦᱟᱸᱜ ᱥᱮᱱ ᱦᱩᱭᱩᱜᱼᱟ᱾ ᱟᱨ ᱚᱱᱛᱮ ᱥᱮᱱ ᱮᱱ ᱯᱚᱨᱮ ᱚᱱᱛᱮᱱᱟᱜ ᱥᱤᱪᱩᱭᱮᱥᱚᱱ ᱞᱤᱧ ᱵᱟᱲᱟᱭ ᱦᱚᱪᱚ ᱯᱮᱭᱟ᱾ ᱤᱱᱟᱹ ᱯᱚᱨᱮ ᱛᱤᱱ ᱨᱮᱞᱮ ᱡᱚᱢ ᱦᱩᱭᱩᱜᱼᱟ ᱟᱨ ᱛᱤᱱ ᱨᱮ ᱦᱟᱸᱜ ᱯᱨᱳᱜᱨᱟᱢ ᱠᱚ ᱮᱛᱚᱦᱚᱵᱚᱜᱼᱟ, ᱚᱱᱟ ᱥᱟᱱᱟᱢ ᱞᱮᱠᱟᱱᱟᱜ ᱵᱚᱱ ᱵᱟᱲᱟᱭ ᱫᱟᱲᱮᱭᱟᱜᱼᱟ᱾ ᱟᱯᱟᱱ ᱟᱹᱯᱤᱱ ᱪᱟᱵᱟᱭᱮᱱᱟ ᱵᱟᱝ? ᱵᱟᱹᱲᱛᱤ, ᱵᱟᱹᱲᱛᱤ, ᱵᱟᱹᱲᱛᱤ᱾ ᱡᱟᱹᱯᱤᱫ ᱠᱚᱫᱚ ᱵᱟᱭ ᱥᱟᱱᱟᱭ ᱠᱟᱱᱟ ᱥᱮ? ᱡᱟᱹᱯᱤᱫ ᱯᱚᱴᱟᱣ ᱠᱟᱱᱟ ᱜᱟᱹᱰᱤ ᱨᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱫᱚ ᱡᱚᱢ ᱩᱴᱷᱟᱹᱣ ᱠᱟᱛᱮ ᱦᱮᱡ ᱦᱩᱭᱱᱟ᱾ ᱟᱨ ᱵᱤᱴᱤ ᱵᱟᱠᱷᱨᱟ ᱵᱚᱞ᱾ ᱟᱹᱰᱤ ᱴᱮᱥᱴᱤ ᱡᱚᱢᱟᱜ ᱠᱚ ᱵᱮᱱᱟᱣ ᱞᱮᱜᱼᱟ, ᱢᱮᱱᱫᱚ ᱡᱤᱞ ᱠᱚ ᱩᱛᱩ ᱞᱮᱜᱼᱟ᱾ ᱦᱮᱸ, ᱡᱤᱞ᱾ ᱛᱚ ᱥᱚᱠᱛᱚ ᱠᱚ ᱢᱟᱹᱨᱤᱪᱟᱜ ᱛᱟᱦᱮᱸᱜᱼᱟ᱾ ᱟᱹᱰᱤ ᱡᱳᱨ ᱥᱩᱥᱟ᱾ ᱟᱫᱚ ᱜᱟᱯᱟ ᱥᱮᱛᱟᱜ ᱦᱟᱸᱜ ᱪᱮᱫ ᱪᱤᱠᱟᱹᱜ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱳ, ᱞᱟᱡ ᱠᱚᱫᱚ ᱱᱤᱛ ᱠᱷᱚᱱ ᱜᱮ ᱡᱚᱞᱟᱣ ᱤᱫᱤᱜ ᱠᱟᱱᱟ ᱦᱟᱸᱜ᱾ ᱡᱟᱦᱟᱸ ᱜᱚᱫ ᱟᱠᱟᱱ ᱜᱮ, ᱫᱟᱜ ᱛᱮ ᱠᱚᱱᱴᱨᱳᱞ ᱦᱩᱭᱩᱜᱼᱟ᱾ ᱟᱨ ᱱᱤᱛ ᱫᱚ ᱦᱟᱸᱜ ᱥᱮᱴᱮᱨ ᱦᱩᱭ ᱟᱠᱟᱱᱟ ᱫᱩᱥᱨᱟᱹ ᱜᱨᱤᱱ ᱨᱩᱢ ᱯᱟᱥᱴᱟ᱾ ᱱᱤᱛ ᱦᱟᱸᱜ ᱱᱚᱰᱮ ᱠᱟᱹᱴᱤᱡ ᱢᱮᱠᱚᱯ ᱴᱮᱠᱚᱯ ᱠᱟᱛᱮᱫ ᱟᱫᱚ ᱦᱟᱸᱜ ᱥᱴᱮᱡ ᱥᱮᱱ ᱪᱟᱞᱟᱣ ᱦᱩᱭᱩᱜᱼᱟ᱾ ᱯᱨᱳᱜᱨᱟᱢ ᱮᱛᱚᱦᱚᱵ ᱴᱟᱭᱤᱢ ᱠᱚ ᱦᱩᱭᱱᱟ ᱟᱨ ᱦᱟᱱᱛᱮ ᱦᱚᱸᱠᱚ ᱞᱚᱜᱚᱱ ᱪᱟᱵᱟ ᱜᱚᱫ ᱱᱟ᱾ ᱛᱚ ᱴᱷᱤᱠ ᱜᱮᱭᱟ, ᱛᱚᱵᱮ ᱟᱫᱚ ᱱᱤᱛᱚᱜ ᱫᱚ ᱰᱟᱭᱨᱮᱠᱴ ᱥᱴᱮᱡ ᱥᱮᱫ ᱨᱮᱵᱚᱱ ᱧᱮᱯᱮᱞᱟ᱾ ᱛᱚ ᱜᱟᱛᱮ ᱠᱚ, ᱱᱤᱛᱚᱜ ᱫᱚ ᱟᱨ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱟᱵᱚᱭᱤᱡ ᱥᱤᱝᱜᱚᱨ ᱥᱟᱞᱟᱜ ᱧᱮᱯᱮᱞ ᱦᱩᱭ ᱟᱠᱟᱱᱟ, ᱪᱟᱢᱯᱟ ᱢᱟᱹᱭ ᱛᱟᱹᱠᱤᱱ᱾ ᱟᱫᱚ ᱱᱩᱠᱤᱱ ᱜᱮᱵᱚᱱ ᱠᱩᱞᱤ ᱵᱩᱡᱷᱟᱹᱣ ᱧᱚᱜ ᱠᱤᱱᱟ ᱟᱨ ᱪᱮᱫ ᱞᱮᱠᱟ ᱯᱨᱳᱜᱨᱟᱢ ᱟᱜ ᱮᱠᱥᱯᱤᱨᱤᱭᱮᱱᱥ ᱠᱤᱱ ᱵᱩᱡᱷᱟᱹᱣ ᱠᱮᱜᱼᱟ, ᱛᱤᱱᱟᱹᱜ ᱠᱩᱥᱤ ᱠᱤᱱ ᱵᱩᱡᱷᱟᱹᱣ ᱠᱮᱜᱼᱟ ᱥᱮ ᱟᱹᱲᱤᱥ ᱠᱤᱱ ᱵᱩᱡᱷᱟᱹᱣ ᱠᱮᱜᱼᱟ ᱥᱮ ᱨᱟᱹᱜᱤ ᱡᱚᱢᱟᱜ ᱠᱚᱠᱤᱱ ᱧᱟᱢ ᱞᱮᱜᱼᱟ ᱥᱮ ᱵᱟᱝ, ᱢᱟᱥᱮ ᱞᱟᱹᱭ ᱥᱚᱫᱚᱨ ᱧᱚᱜ ᱵᱤᱱ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱯᱨᱳᱜᱨᱟᱢ ᱛᱟᱦᱮᱸ ᱛᱟᱞᱮᱭᱟ ᱡᱚᱢᱟᱞᱯᱩᱨ᱾ ᱡᱚᱢᱟᱞᱯᱩᱨ ᱨᱮ᱾ ᱟᱨ ᱟᱹᱰᱤ ᱵᱷᱟᱹᱜᱤ ᱵᱩᱡᱷᱟᱹᱣᱮᱱᱟ, ᱟᱹᱰᱤ ᱨᱟᱹᱥᱠᱟᱹ ᱵᱩᱡᱷᱟᱹᱣᱮᱱᱟ᱾ ᱦᱮᱸ᱾ ᱯᱩᱨᱟᱹ ᱡᱚᱛᱚᱱᱟᱜ ᱴᱷᱤᱠ ᱜᱮᱭᱟ? ᱡᱚᱛᱚᱱᱟᱜ ᱴᱷᱤᱠ ᱴᱷᱟᱠ ᱜᱮᱭᱟ᱾ ᱦᱮᱸ, ᱪᱮᱫ ᱦᱚᱸ ᱚᱱᱠᱟ ᱮᱴᱠᱮᱴᱚᱬᱮ ᱵᱟᱭ ᱦᱩᱭ ᱟᱠᱟᱱᱟ? ᱚᱦᱚᱸ, ᱚᱱᱠᱟ ᱫᱚ ᱪᱮᱫ ᱦᱚᱸ ᱮᱴᱠᱮᱴᱚᱬᱮ ᱵᱟᱭ ᱦᱩᱭ ᱟᱠᱟᱱᱟ᱾ ᱯᱩᱨᱟᱹ ᱨᱟᱹᱥᱠᱟᱹ ᱜᱮ ᱱᱟᱜ᱾ ᱠᱩᱥᱤ ᱠᱟᱣᱟᱜ ᱠᱚ ᱛᱚ ᱥᱮᱨᱮᱧ ᱠᱚ? ᱦᱮᱸ, ᱥᱮᱨᱮᱧ ᱠᱚᱠᱚ ᱠᱩᱥᱤ ᱠᱟᱣᱟ᱾ ᱡᱚᱛᱚᱱᱟᱜ ᱜᱮ ᱴᱷᱤᱠ ᱛᱚᱵᱮ? ᱦᱚᱸ, ᱡᱚᱛᱚᱱᱟᱜ ᱴᱷᱤᱠ ᱜᱮᱭᱟ᱾ ᱟᱨ ᱫᱚᱱ ᱞᱮᱜᱼᱟ ᱠᱚ? ᱯᱩᱨᱟᱹ ᱠᱚ ᱫᱚᱱ ᱠᱮᱜᱼᱟ, ᱱᱚᱝᱠᱟ ᱠᱚ ᱫᱚᱱ ᱠᱮᱜᱼᱟ, ᱵᱷᱚᱜᱚᱵᱟᱱ, ᱩᱱᱠᱩ ᱧᱮᱞᱛᱮ ᱟᱢ ᱦᱚᱸ ᱫᱚᱱ ᱥᱟᱱᱟ ᱜᱚᱫ ᱢᱮᱭᱟ᱾ ᱤᱧ ᱢᱟ ᱯᱩᱨᱟᱹ ᱥᱚᱠᱛᱚᱧ ᱫᱚᱱ ᱠᱮᱜᱼᱟ᱾ ᱯᱩᱨᱟᱹ ᱢᱟ ᱟᱠᱚ ᱧᱮᱞ ᱛᱮᱜᱮ? ᱟᱠᱚ ᱧᱮᱞ ᱛᱮᱜᱮ᱾ ᱟᱨ ᱡᱩᱫᱤᱢ ᱥᱮᱨᱮᱧᱟ, ᱵᱟᱠᱚ ᱫᱚᱱ ᱠᱷᱟᱱ ᱢᱟ ᱫᱚᱱ ᱦᱚᱸ ᱵᱟᱝ ᱥᱟᱱᱟ, ᱥᱮᱨᱮᱧ ᱦᱚᱸ ᱵᱟᱝ ᱥᱟᱱᱟ᱾ ᱦᱮᱸ, ᱚᱱᱟ ᱜᱮ ᱛᱚ᱾ ᱚᱱᱠᱟᱱᱟᱜ ᱜᱮ ᱥᱮᱨᱮᱧ ᱦᱩᱭ ᱟᱠᱟᱱᱟ, ᱥᱮ ᱵᱟᱝ? ᱦᱳᱭ᱾ ᱫᱚᱱ ᱦᱚᱪᱚ ᱞᱮᱠᱟᱱᱟᱜ ᱫᱚᱱ ᱦᱚᱪᱚ ᱞᱮᱠᱟᱱᱟᱜ ᱜᱮ ᱥᱮᱨᱮᱧ ᱦᱩᱭ ᱟᱠᱟᱱᱟ᱾ ᱦᱳᱭ, ᱴᱷᱤᱠ ᱜᱮᱭᱟ ᱛᱚᱵᱮ᱾ ᱟᱪᱪᱷᱟ, ᱱᱚᱛᱮ ᱦᱮᱡ ᱦᱩᱭ ᱞᱮᱱᱟ ᱢᱟᱲᱟᱝ? ᱦᱮᱡ ᱦᱩᱭ ᱞᱮᱱᱟ, ᱱᱚᱛᱮ ᱫᱚ ᱦᱮᱞᱮ ᱟᱹᱰᱤ ᱜᱟᱱ ᱡᱟᱭᱜᱟ ᱦᱮᱡ ᱦᱩᱭ ᱟᱠᱟᱱᱟ᱾ ᱱᱚᱛᱮ ᱫᱚ ᱵᱤᱞᱟᱹᱛ ᱫᱤᱥᱚᱢ ᱠᱚ ᱢᱮᱛᱟᱜᱼᱟ᱾ ᱦᱮᱸ, ᱟᱪᱪᱷᱟ᱾ ᱵᱤᱞᱟᱹᱛ ᱫᱤᱥᱚᱢ ᱥᱩᱨ ᱨᱮ ᱥᱚᱵᱚᱨ ᱱᱟᱠᱷᱟ ᱜᱟᱰᱟ ᱢᱮᱱᱟᱜ ᱠᱟᱜᱼᱟ, ᱜᱟᱰᱟ ᱥᱩᱨ ᱨᱮᱜᱮ ᱯᱨᱳᱜᱨᱟᱢ ᱦᱩᱭᱩᱜ ᱠᱟᱱᱟ᱾ ᱛᱚ ᱵᱤᱞᱟᱹᱛ ᱫᱤᱥᱚᱢ ᱵᱚᱱ ᱧᱮᱞ ᱛᱚᱨᱟᱭᱟ ᱱᱟᱜ ᱛᱚᱵᱮ᱾ ᱱᱤᱦᱟᱹᱛᱤ ᱜᱟᱰᱟ ᱠᱚᱵᱚᱱ ᱧᱮᱞ ᱛᱚᱨᱟ ᱧᱚᱜᱟ᱾ ᱴᱷᱤᱠ ᱜᱮᱭᱟ ᱛᱚᱵᱮ, ᱱᱟᱯᱟᱭ ᱜᱮ, ᱡᱚᱛᱚ ᱜᱮ ᱵᱮᱥ ᱜᱮ᱾ ᱦᱮᱸ, ᱴᱷᱤᱠ ᱜᱮᱭᱟ, ᱢᱟ ᱛᱚᱵᱮ᱾ ᱦᱮᱸ, ᱢᱟ ᱛᱚᱵᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱚᱴᱟᱢᱩᱴᱤ ᱯᱨᱳᱜᱨᱟᱢ ᱦᱟᱸᱜ ᱵᱟᱨᱟᱵᱟᱨᱤ ᱟᱠᱟᱱᱟ᱾ ᱦᱳᱭ᱾ ᱵᱟᱨᱟᱵᱟᱨᱤ ᱟᱠᱟᱱᱟ, ᱯᱨᱟᱭ ᱦᱟᱸᱜ ᱟᱫᱷᱟ ᱥᱤᱝᱜᱚᱨ ᱫᱚ ᱦᱟᱸᱜ ᱠᱚ ᱫᱮᱡ ᱦᱩᱭ ᱟᱠᱟᱱᱟ᱾ ᱟᱨ ᱟᱹᱞᱤᱧ ᱦᱚᱸ ᱫᱮᱡ ᱠᱟᱛᱮᱫ ᱦᱟᱸᱜ ᱢᱤᱫᱴᱟᱝ ᱯᱟᱨᱯᱷᱚᱨᱢᱮᱱᱥ ᱫᱚ ᱮᱢ ᱦᱩᱭ ᱟᱠᱟᱱᱟ᱾ ᱢᱟᱱᱮ ᱰᱮᱱᱥ ᱦᱩᱭᱱᱟ ᱢᱤᱫᱴᱟᱝ᱾ ᱟᱨ ᱦᱟᱸᱜ ᱠᱚᱢᱮᱰᱤ ᱠᱤᱪᱷᱤ ᱥᱚᱨᱴ ᱥᱚᱨᱴ ᱠᱚᱢᱮᱰᱤ ᱠᱚ ᱠᱚᱨᱟᱣ ᱵᱟᱲᱟ ᱦᱩᱭᱱᱟ᱾ ᱤᱱᱟᱹ ᱛᱟᱭᱚᱢ ᱟᱨᱦᱚᱸ ᱦᱟᱸᱜ ᱢᱮᱱᱟᱜ ᱠᱟᱜ ᱜᱮᱭᱟ ᱠᱚᱢᱮᱰᱤ ᱠᱚᱨᱟᱣ ᱨᱮᱱᱟᱜ᱾ ᱟᱨ ᱵᱤᱴᱤ ᱱᱚᱰᱮ ᱩᱱᱤ ᱦᱚᱸᱭ ᱵᱷᱮᱜᱟᱨ ᱨᱚᱠᱚᱢᱮ ᱢᱮᱠᱚᱯ ᱟᱠᱟᱱᱟᱭ, ᱥᱟᱵ ᱢᱮᱥᱮ᱾ ᱢᱟᱱᱮ ᱡᱟᱹᱯᱤᱫ ᱜᱮ ᱵᱟᱭ ᱚᱰᱚᱠᱚᱜ ᱠᱟᱱ ᱛᱟᱭᱟ᱾ ᱵᱤᱴᱤ ᱱᱚᱰᱮ ᱵᱷᱮᱜᱟᱨ ᱨᱚᱠᱚᱢᱮ ᱢᱮᱠᱚᱯ ᱟᱠᱟᱱᱟᱭ, ᱱᱚᱜᱼᱚᱭ ᱯᱮ ᱧᱮᱞ ᱫᱟᱲᱮᱭᱟᱭ ᱠᱟᱱᱟ ᱚᱠᱟ ᱞᱮᱠᱟᱭ ᱢᱮᱠᱚᱯ ᱟᱠᱟᱱᱟᱭ᱾ ᱚ, ᱞᱟᱸᱫᱟ ᱞᱟᱸᱫᱟ ᱛᱮᱜᱮ ᱚᱰᱚᱠ ᱮᱱᱟ᱾ ᱦᱮᱸ, ᱦᱮᱸ᱾ ᱚᱱᱟ ᱛᱤ ᱧᱮᱞ ᱚᱠᱟ ᱞᱮᱠᱟᱭ ᱢᱮᱠᱚᱯ ᱪᱟᱵᱟ ᱟᱠᱟᱱᱟᱭ᱾ ᱞᱤᱯᱥᱴᱤᱠ ᱠᱚ, ᱢᱩ ᱠᱚᱨᱮ ᱞᱤᱯᱥᱴᱤᱠ ᱛᱤᱥ ᱦᱚᱸ ᱵᱟᱹᱧ ᱧᱮᱞᱟᱱ ᱛᱟᱦᱮᱸᱫ᱾ ᱢᱩ ᱠᱚᱨᱮ ᱞᱤᱯᱥᱴᱤᱠ, ᱵᱟᱝ? ᱦᱟᱸᱰᱮ ᱞᱟᱝ ᱰᱮᱱᱥ ᱠᱮᱜᱼᱟ ᱥᱮ, ᱦᱮᱸ᱾ ᱱᱚᱰᱮ ᱟᱡ ᱜᱮ ᱰᱮᱱᱥ ᱫᱮᱠᱷᱟᱣ ᱟᱠᱚ ᱠᱟᱱᱟ᱾ ᱟᱢ, ᱚ, ᱦᱮᱸ? ᱱᱚᱰᱮᱢ ᱰᱮᱱᱥ ᱠᱮᱜᱼᱟ? ᱚ, ᱦᱟᱸᱰᱮ ᱰᱮᱱᱥ ᱦᱩᱭᱮᱱ ᱠᱷᱟᱱ ᱟᱡ ᱱᱚᱰᱮ ᱰᱮᱱᱥ ᱠᱮᱜᱼᱟᱭ ᱵᱟᱝ? ᱥᱮᱨᱮᱧ ᱟᱸᱡᱚᱢ ᱠᱟᱱᱟ, ᱴᱷᱤᱠᱟᱹ ᱠᱟᱜᱼᱟ ᱥᱮ? ᱦᱮᱸ, ᱟᱹᱞᱤᱧ ᱞᱤᱧ ᱰᱮᱱᱥ ᱠᱮᱜᱼᱟ ᱥᱴᱮᱡᱽ ᱨᱮ, ᱵᱤᱴᱤ ᱱᱚᱰᱮ ᱰᱮᱱᱥ ᱡᱚᱝᱟᱜ ᱠᱟᱱᱟᱭ᱾ ᱮᱠᱞᱟ ᱜᱮ᱾ ᱡᱷᱩᱲᱤ ᱵᱟᱞᱟ, ᱤᱭᱟᱹ, ᱵᱟᱵᱟ ᱟᱹᱜᱩ ᱠᱟᱜᱼᱟ ᱥᱮ? ᱦᱮᱸ, ᱦᱮᱸ᱾ ᱚᱱᱟ ᱴᱩᱯᱨᱤ ᱛᱮ ᱦᱟᱹᱨᱩᱵ ᱟᱛᱮ ᱚᱱᱠᱟ ᱮᱱᱮᱡ ᱠᱮᱜᱼᱟ᱾ ᱟᱭᱳ ᱞᱟᱹᱭᱮᱜᱼᱟ᱾ ᱚ, ᱴᱩᱯᱨᱤ ᱛᱮ ᱦᱟᱹᱨᱩᱵ ᱮᱱᱟᱭ ᱵᱟᱝ? ᱚᱠᱟ ᱞᱮᱠᱟᱢ ᱮᱱᱮᱡ ᱠᱮᱜᱼᱟ? ᱦᱮᱸ? ᱚ, ᱚᱱᱠᱟ ᱵᱟ? ᱛᱚ ᱴᱷᱤᱠ ᱜᱮᱭᱟ ᱛᱚᱵᱮ ᱦᱟᱸᱜ, ᱛᱤᱨᱮ ᱪᱟᱵᱟᱜ ᱠᱟᱱᱟ, ᱪᱮᱫ ᱠᱚ ᱪᱤᱠᱟᱹᱜ ᱠᱟᱱᱟ, ᱟᱯᱰᱮᱴ ᱞᱤᱧ ᱵᱟᱲᱟᱭ ᱦᱚᱪᱚ ᱯᱮᱭᱟ᱾ ᱛᱚ ᱜᱟᱛᱮ ᱠᱚ, ᱱᱤᱛᱚᱜ ᱫᱚ ᱦᱤᱥᱤ ᱢᱟᱹᱭ ᱥᱟᱞᱟᱜ ᱧᱮᱯᱮᱞ ᱦᱩᱭ ᱟᱠᱟᱱᱟ᱾ ᱥᱟᱱᱟᱢ ᱠᱚᱜᱮ ᱡᱚᱦᱟᱨ᱾ ᱫᱚᱢᱮ ᱠᱚᱲᱟ ᱠᱤᱱ ᱥᱮᱨᱮᱧ ᱫᱟᱲᱮᱭᱟᱜ ᱫᱚ᱾ ᱟᱪᱪᱷᱟ᱾ ᱫᱚᱢᱮ ᱠᱚᱲᱟ ᱟᱨ ᱮᱠᱫᱚᱢ ᱫᱚᱢᱮ, ᱠᱚᱲᱟ ᱥᱮᱨᱮᱧ ᱛᱮ ᱱᱚᱜᱼᱚᱭ ᱫᱚᱢᱮ ᱞᱤᱧ ᱠᱩᱥᱤᱭᱟᱜᱼᱟ, ᱦᱟᱱᱮ ᱯᱚᱭᱥᱟ ᱠᱚᱠᱚ ᱮᱢᱟᱜ ᱠᱤᱱᱟ ᱥᱤᱨᱯᱷᱟᱹ᱾ ᱟᱹᱰᱤ ᱰᱷᱮᱨ᱾ ᱟᱪᱪᱷᱟ, ᱚᱠᱟ ᱞᱮᱠᱟ ᱱᱚᱛᱮᱱᱟᱜ ᱯᱨᱳᱜᱨᱟᱢ ᱵᱤᱱ ᱵᱩᱡᱷᱟᱹᱣ ᱠᱮᱜᱼᱟ? ᱱᱚᱛᱮᱱᱟᱜ ᱟᱹᱰᱤ ᱵᱷᱟᱜᱮ᱾ ᱵᱤᱞᱟᱹᱛ ᱫᱤᱥᱚᱢ ᱯᱨᱳᱜᱨᱟᱢ ᱠᱟᱱᱟ ᱱᱚᱣᱟ ᱫᱚ᱾ ᱮᱠᱫᱚᱢ ᱟᱹᱰᱤ ᱵᱷᱟᱜᱮ, ᱟᱹᱰᱤ ᱢᱚᱡᱽ, ᱢᱟᱱᱮ ᱟᱹᱰᱤ ᱢᱚᱡᱽ, ᱱᱚᱝᱠᱟ ᱠᱚ ᱮᱱᱮᱡᱮᱜᱼᱟ, ᱱᱚᱝᱠᱟ ᱠᱚ ᱮᱱᱮᱡᱮᱜᱼᱟ᱾ ᱢᱟᱱᱮ ᱢᱤᱫ ᱜᱷᱟᱹᱲᱤᱡ ᱵᱟᱠᱷᱨᱟ ᱵᱮᱝᱜᱚᱞ ᱞᱮᱠᱟ ᱵᱤᱱ ᱵᱩᱡᱷᱟᱹᱣ ᱠᱮᱜᱼᱟ? ᱮᱠᱫᱚᱢ ᱢᱤᱫ ᱟᱯᱮ ᱥᱮᱫᱟᱜ ᱞᱮᱠᱟ? ᱮᱠᱫᱚᱢ ᱵᱮᱝᱜᱚᱞ ᱞᱮᱠᱟ ᱞᱤᱧ ᱵᱩᱡᱷᱟᱹᱣ ᱠᱮᱜᱼᱟ᱾ ᱯᱩᱨᱟᱹ ᱥᱮ? ᱵᱮᱝᱜᱚᱞ ᱨᱮᱜᱮ ᱨᱮᱠᱚᱨᱰ ᱢᱮᱱᱟᱜᱼᱟ, ᱮᱱᱮᱡ ᱟᱠᱚ ᱠᱚᱲᱟ᱾ ᱩᱲᱤᱥᱥᱟ ᱨᱮᱱ ᱫᱚ ᱩᱱᱟᱹᱜ ᱵᱟᱠᱚ ᱮᱱᱮᱡᱟ᱾ ᱯᱨᱚᱛᱷᱚᱢ ᱨᱮᱠᱚᱨᱰ ᱩᱲᱤᱥᱥᱟ ᱨᱮᱠᱚ ᱮᱱᱮᱡᱟ᱾ ᱩᱲᱤᱥᱥᱟ ᱨᱮᱠᱚ ᱮᱱᱮᱡᱮᱜᱼᱟ᱾ ᱮᱠᱫᱚᱢ, ᱡᱟᱦᱳ, ᱮᱠᱫᱚᱢ᱾ ᱵᱟᱞᱮᱥᱚᱨ ᱰᱤᱥᱴ, ᱱᱚᱣᱟ ᱫᱚ ᱦᱟᱸᱜ ᱵᱤᱞᱟᱹᱛ ᱫᱤᱥᱚᱢ ᱠᱟᱱᱟ᱾ ᱟᱪᱪᱷᱟ, ᱟᱪᱪᱷᱟ᱾ ᱡᱟᱦᱳ, ᱢᱚᱴᱟᱢᱩᱴᱤ ᱠᱩᱥᱤ ᱜᱮ ᱛᱚ? ᱮᱠᱫᱚᱢ ᱠᱩᱥᱤ ᱜᱮ᱾ ᱦᱮᱸ? ᱱᱤᱡᱮ ᱛᱮ ᱠᱩᱥᱤ ᱜᱮ? ᱱᱤᱡᱮ ᱜᱮ, ᱱᱤᱡᱮ ᱛᱮ ᱠᱩᱥᱤ ᱜᱮ᱾ ᱟᱹᱲᱤᱥ ᱠᱚ ᱪᱮᱫ ᱠᱚ? ᱵᱟᱝ, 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 ᱮᱠᱫᱚᱢ ᱵᱟᱹᱞᱤᱧ, ᱱᱚᱝᱠᱟ ᱠᱚ ᱮᱱᱮᱡ ᱠᱟᱱᱟ, ᱱᱚᱝᱠᱟ ᱠᱚ ᱮᱱᱮᱡ ᱠᱟᱱᱟ ᱥᱮ᱾ ᱟᱪᱪᱷᱟ᱾ ᱞᱟᱹᱭ ᱵᱟᱦᱨᱮ᱾ ᱢᱚᱱᱮ ᱦᱩᱭᱩᱜ ᱠᱟᱱᱟ ᱟᱹᱞᱤᱧ ᱦᱚᱸᱞᱤᱧ ᱪᱟᱞᱟᱜᱼᱟ ᱚᱱᱛᱮ ᱟᱠᱷᱲᱟ ᱥᱮᱱ᱾ ᱟᱠᱷᱲᱟ ᱥᱮᱱ ᱨᱮ ᱠᱟᱹᱴᱤᱡ ᱮᱱᱮᱡ ᱧᱚᱜ ᱦᱩᱭᱩᱜᱼᱟ, ᱦᱮᱸ? ᱟᱠᱷᱲᱟ ᱥᱮᱱ ᱨᱮ ᱮᱱᱮᱡ ᱦᱩᱭᱩᱜᱼᱟ᱾ ᱮᱱᱮᱡ ᱧᱚᱜ ᱦᱩᱭᱩᱜᱼᱟ ᱥᱮ ᱪᱮᱫ? ᱟᱨ ᱪᱮᱫ ᱵᱤᱱ ᱞᱟᱹᱭ ᱧᱚᱜ ᱟᱠᱚᱣᱟ ᱢᱟᱥᱮ? ᱪᱮᱫ ᱤᱧ ᱢᱮᱛᱟ ᱠᱚᱣᱟ? ᱦᱮᱸ? ᱛᱚ ᱱᱚᱝᱠᱟ ᱜᱮ ᱱᱚᱣᱟ ᱭᱩᱴᱩᱵ ᱪᱮᱱᱮᱞ ᱧᱮᱞ ᱛᱟᱵᱚᱱ ᱯᱮ, ᱦᱮᱸ, ᱟᱨ ᱥᱟᱶᱛᱮ ᱛᱟᱦᱮᱱ ᱛᱟᱵᱚᱱ ᱯᱮ, ᱟᱨ ᱢᱟᱱᱮ ᱯᱨᱚᱛᱮᱠ ᱫᱤᱱ ᱨᱮᱱᱟᱜ ᱟᱯᱰᱮᱴ᱾ ᱞᱟᱹᱭ ᱢᱮ᱾ ᱦᱮᱸ? ᱤᱧ ᱠᱩᱥᱤᱭᱟᱹᱧ ᱯᱮ᱾ ᱟᱨ ᱤᱧ ᱦᱚᱸ ᱠᱩᱥᱤᱭᱟᱹᱧ ᱯᱮ, ᱚᱠᱚᱭ ᱠᱚᱯᱮ ᱠᱩᱥᱤᱭᱟᱹᱧ ᱠᱟᱱᱟ ᱱᱚᱣᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱱᱟᱦᱟᱜ᱾ ᱦᱮᱸ, ᱦᱮᱸ᱾ ᱟᱨ ᱱᱟᱢᱵᱟᱨ ᱠᱚ ᱮᱢᱚᱜ ᱯᱮ᱾ ᱦᱮᱸ᱾ ᱟᱨ ᱪᱮᱫ ᱠᱚ ᱢᱮᱱᱟ? ᱠᱟᱞᱮᱠᱥᱚᱱ ᱠᱟᱛᱮ ᱥᱚᱢᱚᱭ ᱚᱠᱛᱚ ᱠᱚ ᱧᱮᱞ ᱠᱟᱛᱮ ᱦᱟᱸᱜ ᱯᱷᱳᱱ ᱟᱠᱚ᱾ ᱯᱷᱳᱱ ᱟᱠᱚ᱾ ᱟᱨ ᱱᱚᱣᱟ ᱨᱮ ᱯᱨᱚᱛᱮᱠ ᱨᱮᱱᱟᱜ ᱟᱯᱰᱮᱴ ᱦᱤᱡᱩᱜᱼᱟ, ᱠᱟᱹᱴᱤᱡ ᱪᱮᱠ ᱛᱟᱵᱚᱱ ᱯᱮ᱾ ᱪᱮᱠ ᱛᱟᱵᱚᱱ ᱯᱮ᱾ ᱧᱟᱯᱟᱢ ᱟᱵᱚᱱ᱾ ᱱᱤᱦᱟᱹᱛᱤ᱾ ᱯᱩᱲᱤᱭᱟᱹ ᱦᱟᱴ ᱨᱮ᱾ ᱫᱩᱞᱟᱹᱲ ᱛᱟᱦᱮᱱ ᱠᱷᱟᱱ ᱧᱟᱯᱟᱢ ᱦᱩᱭᱩᱜᱼᱟ᱾ ᱧᱟᱯᱟᱢ ᱦᱩᱭᱩᱜ ᱜᱮᱭᱟ᱾ ᱱᱤᱦᱟᱹᱛᱤ᱾ ᱵᱟᱭ ᱵᱟᱭ᱾ ᱟᱨ ᱜᱟᱛᱮ ᱠᱚ, ᱱᱤᱛᱚᱜ ᱫᱚ ᱢᱟᱭᱱᱚ ᱵᱤᱴᱤ ᱴᱷᱮᱱ ᱵᱚᱱ ᱥᱮᱴᱮᱨ ᱟᱠᱟᱱᱟ᱾ ᱛᱚ ᱱᱩᱭ ᱚᱠᱟ ᱞᱮᱠᱟᱭ ᱵᱩᱡᱷᱟᱹᱣ ᱠᱮᱜᱼᱟ, ᱚᱱᱟ ᱠᱚ ᱠᱟᱹᱴᱤᱡ ᱵᱚᱱ ᱠᱩᱞᱤ ᱧᱚᱜ ᱜᱮᱭᱟ᱾ ᱱᱚᱰᱮᱱᱟᱜ ᱯᱨᱳᱜᱨᱟᱢ ᱡᱟᱦᱟᱸ ᱡᱚᱢᱟᱞᱯᱩᱨ ᱨᱮ ᱦᱩᱭᱩᱜ ᱠᱟᱱ ᱛᱟᱦᱮᱸᱜᱼᱟ, ᱚᱠᱟ ᱞᱮᱠᱟᱢ ᱵᱩᱡᱷᱟᱹᱣ ᱠᱮᱜᱼᱟ, ᱢᱟᱲᱟᱝ ᱞᱟᱹᱭ ᱢᱮ᱾ ᱟᱹᱰᱤ ᱪᱚᱨᱚᱠ ᱜᱮ ᱵᱩᱡᱷᱟᱹᱣ ᱠᱮᱫᱟ᱾ ᱠᱷᱩᱵ ᱪᱚᱨᱚᱠ᱾ ᱦᱚᱸ᱾ ᱥᱮᱨᱮᱧ ᱞᱮ ᱟᱢ᱾ ᱦᱮᱸ, ᱥᱮᱨᱮᱧ ᱞᱤᱧ᱾ ᱠᱩᱥᱤ ᱠᱟᱣᱟ ᱠᱚ? ᱠᱩᱥᱤ ᱠᱟᱣᱟ ᱠᱚ, ᱟᱹᱰᱤ ᱡᱳᱨ ᱠᱚ ᱠᱩᱥᱤ ᱠᱟᱣᱟ᱾ ᱟᱹᱰᱤ ᱡᱳᱨ ᱠᱚ ᱠᱩᱥᱤ ᱠᱟᱣᱟ᱾ ᱮᱱᱮᱡ ᱞᱮᱜᱼᱟ ᱠᱚ ᱥᱮ ᱵᱟᱝᱟ? ᱦᱮᱸ? ᱡᱳᱨ ᱠᱚ ᱮᱱᱮᱡ ᱠᱟᱱᱟ᱾ ᱴᱟᱢᱟᱠ ᱨᱩᱣᱟᱜ ᱮᱢ ᱥᱮᱨᱮᱧ ᱞᱮᱜᱼᱟ ᱥᱮ ᱢᱚᱰᱚᱨ? ᱴᱟᱢᱟᱠ ᱨᱩᱣᱟᱜ᱾ ᱟᱨᱦᱚᱸ ᱡᱷᱩᱢᱚᱨ ᱠᱚᱢ ᱥᱮᱨᱮᱧ ᱞᱮᱜᱼᱟ ᱥᱮ? ᱡᱷᱩᱢᱚᱨ ᱠᱚᱦᱚᱸᱢ ᱮᱢ ᱠᱟᱣᱟ ᱛᱚᱵᱮ᱾ ᱦᱮᱸ, ᱡᱷᱩᱢᱚᱨ᱾ ᱵᱷᱟᱹᱜᱤ ᱞᱮᱠᱟᱣᱟ᱾ ᱵᱷᱟᱹᱜᱤ ᱞᱮᱠᱟ᱾ ᱛᱚ ᱟᱹᱰᱤ ᱵᱷᱟᱹᱜᱤ ᱞᱮᱠᱟ ᱡᱷᱩᱢᱚᱨ ᱠᱚ ᱮᱢ ᱠᱟᱣᱟ, ᱚᱱᱟ ᱥᱟᱞᱟᱜ ᱛᱮ ᱴᱨᱟᱰᱤᱥᱚᱱᱟᱞ ᱡᱟᱦᱩ ᱠᱩᱥᱤ ᱠᱟᱣᱟ ᱠᱚ, ᱮᱱᱮᱡ ᱠᱟᱜᱼᱟ ᱠᱚ ᱫᱚᱢᱮ ᱡᱳᱨ᱾ ᱟᱢᱮᱢ ᱮᱱᱮᱡ ᱞᱮᱜᱼᱟ ᱥᱮ ᱵᱟᱝ? ᱦᱳᱭ, ᱤᱧ ᱦᱚᱧ ᱮᱱᱮᱡ ᱜᱮᱭᱟ᱾ ᱮᱱᱮᱡ ᱠᱟᱜ ᱟᱢ ᱛᱚ? ᱦᱳᱭ, ᱤᱧ ᱦᱚᱧ ᱮᱱᱮᱡ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱠᱩᱥᱤ ᱜᱮ ᱢᱮᱱᱟᱢᱟ ᱛᱚ? ᱦᱳᱭ, ᱟᱹᱰᱤ ᱠᱩᱥᱤ ᱜᱮ ᱢᱮᱱᱟᱹᱧᱟ᱾ ᱪᱮᱫ ᱠᱚ ᱢᱚᱱᱮ ᱠᱚ ᱟᱹᱲᱤᱥ ᱟᱠᱟᱱᱟ? ᱵᱟᱝᱜᱮ᱾ ᱵᱟᱢ ᱟᱹᱲᱤᱥ ᱟᱠᱟᱱᱟ ᱛᱚ? ᱵᱟᱝ, ᱵᱟᱹᱧ ᱟᱹᱲᱤᱥ ᱯᱩᱨᱟᱹ ᱠᱩᱥᱤ ᱜᱮ? ᱯᱩᱨᱟᱹ ᱠᱩᱥᱤ᱾ ᱟᱪᱪᱷᱟ, ᱴᱷᱤᱠ ᱜᱮᱭᱟ᱾ ᱢᱟ ᱛᱚᱵᱮ, ᱦᱮᱸ? ᱢᱟ ᱛᱚᱵᱮ᱾ ᱦᱮᱸ, ᱵᱟᱭ ᱵᱟᱭ ᱧᱚᱜ ᱟᱠᱚ ᱢᱮ᱾ ᱛᱚ ᱜᱟᱛᱮ ᱠᱚ, ᱱᱤᱛᱚᱜ ᱫᱚ ᱧᱟᱯᱟᱢ ᱦᱩᱭ ᱟᱠᱟᱱᱟ ᱟᱵᱚᱨᱮᱱ ᱜᱚᱢᱠᱮ ᱛᱟᱹᱠᱤᱱ, ᱱᱚᱰᱮ ᱯᱮ ᱧᱮᱞ ᱫᱟᱲᱮᱭᱟᱠᱤᱱ ᱠᱟᱱᱟ᱾ ᱟᱨ ᱱᱩᱠᱤᱱ ᱫᱚ ᱦᱟᱸᱜ ᱚᱱᱤᱞ ᱦᱮᱢᱵᱨᱚᱢ ᱟᱨ ᱱᱩᱠᱤᱱ ᱫᱚ ᱦᱟᱸᱜ ᱟᱵᱚ ᱠᱚᱝᱥᱚᱫᱮᱵ᱾ ᱛᱚ ᱟᱹᱰᱤ ᱱᱟᱯᱟᱭ ᱱᱚᱰᱮ ᱦᱟᱸᱜ ᱥᱮᱨᱮᱧ ᱟᱠᱷᱲᱟ ᱨᱮ ᱡᱚᱛᱚ ᱦᱚᱲ ᱜᱮ ᱱᱚᱰᱮ ᱪᱤᱱᱦᱟᱹᱯ ᱦᱩᱭᱱᱟ᱾ ᱢᱟᱲᱟᱝ ᱫᱚ ᱟᱞᱮ ᱫᱚ ᱦᱟᱸᱜ ᱵᱟᱝᱞᱮ ᱯᱨᱳᱜᱨᱟᱢ ᱠᱟᱜᱼᱟ, ᱡᱚ ᱯᱷᱟᱥᱴ ᱴᱟᱭᱤᱢ ᱵᱟᱠᱷᱨᱟ ᱦᱟᱸᱜ ᱢᱤᱫ ᱴᱷᱮᱡ ᱞᱮ ᱯᱨᱳᱜᱨᱟᱢ ᱠᱮᱜᱼᱟ᱾ ᱟᱪᱪᱷᱟ, ᱢᱟᱥᱮ ᱞᱟᱹᱭ ᱜᱚᱫ ᱵᱤᱱ ᱱᱚᱰᱮᱱᱟᱜ ᱚᱠᱟ ᱞᱮᱠᱟ ᱯᱚᱨᱤᱥᱛᱷᱤᱛᱤ ᱠᱚ, ᱚᱠᱟ ᱞᱮᱠᱟ ᱥᱮᱨᱮᱧ ᱠᱚᱨᱮᱱᱟᱜ ᱟᱨ ᱫᱚᱨᱥᱚᱠ ᱠᱚ ᱚᱠᱟ ᱞᱮᱠᱟ ᱠᱚ ᱠᱩᱥᱤ ᱠᱟᱣᱟ ᱥᱮ ᱵᱟᱝ? ᱪᱮᱫ ᱞᱮᱠᱟ ᱵᱤᱱ ᱵᱩᱡᱷᱟᱹᱣ ᱠᱮᱫᱟ? ᱱᱚᱰᱮ ᱯᱨᱳᱜᱨᱟᱢ ᱢᱚᱴᱟᱢᱩᱴᱤ ᱵᱷᱟᱹᱜᱤ ᱜᱮ ᱦᱩᱭ ᱠᱟᱱᱟ᱾ ᱵᱷᱟᱹᱜᱤ ᱜᱮ ᱦᱩᱭ ᱟᱠᱟᱱᱟ ᱥᱮ? ᱫᱚᱨᱥᱚᱠ ᱠᱚᱦᱚᱸ ᱠᱚ ᱨᱟᱹᱥᱠᱟᱹ ᱵᱟᱲᱟ ᱟᱠᱟᱱᱟ᱾ ᱮᱱᱡᱚᱭ ᱠᱟᱜᱼᱟ ᱠᱚ᱾ ᱢᱤᱫ ᱵᱟᱨ ᱩᱱᱠᱩ ᱫᱚᱨᱥᱚᱠ ᱜᱤᱫᱽᱨᱟᱹ ᱠᱚ ᱠᱩᱞᱤ ᱵᱟᱲᱟ ᱦᱩᱭᱱᱟ᱾ ᱦᱮᱸ, ᱦᱮᱸ᱾ ᱦᱟᱲᱟᱢ ᱦᱚᱲ ᱠᱚ ᱢᱤᱫ ᱵᱟᱨ ᱠᱚ ᱞᱟᱹᱭ ᱵᱟᱲᱟ ᱠᱮᱜᱼᱟ᱾ ᱦᱮᱸ᱾ ᱢᱚᱴᱟᱢᱩᱴᱤ ᱵᱷᱟᱹᱜᱤ ᱜᱮ ᱞᱟᱹᱭᱮᱫᱼᱟ ᱯᱮ, ᱱᱤᱭᱟᱹ ᱫᱷᱟᱣ ᱵᱷᱟᱹᱜᱤ ᱜᱮ ᱯᱨᱳᱜᱨᱟᱢ ᱠᱮᱫᱟ᱾ ᱟᱨ ᱠᱟᱞᱚᱢ ᱦᱚᱸᱞᱮ ᱟᱹᱜᱩ ᱯᱮᱭᱟ ᱟᱯᱮ ᱜᱮ᱾ ᱚᱱᱠᱟ ᱠᱚ ᱞᱟᱹᱭ ᱠᱮᱜᱼᱟ᱾ ᱢᱮᱱ ᱟᱠᱟᱫᱼᱟ᱾ ᱟᱪᱪᱷᱟ᱾ ᱟᱪᱪᱷᱟ, ᱟᱹᱵᱤᱱ ᱪᱮᱫ ᱠᱚ ᱞᱟᱹᱭᱟᱫ ᱵᱤᱱᱟ? ᱟᱹᱞᱤᱧ ᱫᱚ ᱪᱮᱫ ᱦᱚᱸ ᱵᱟᱠᱚ ᱢᱮᱱ ᱠᱟᱜ ᱞᱤᱧᱟ, ᱛᱚᱵᱮ ᱠᱚ ᱟᱹᱰᱤ ᱠᱩᱥᱤ ᱠᱚ ᱵᱩᱡᱷᱟᱹᱣ ᱠᱟᱜᱼᱟ᱾ ᱠᱩᱥᱤ ᱠᱚ ᱵᱩᱡᱷᱟᱹᱣ ᱠᱟᱜᱼᱟ᱾ ᱟᱹᱞᱤᱧ ᱦᱚᱸ ᱠᱩᱥᱤ ᱞᱤᱧ ᱵᱩᱡᱷᱟᱹᱣ ᱠᱟᱜᱼᱟ᱾ ᱟᱪᱪᱷᱟ᱾ ᱚᱱᱟ ᱥᱟᱶᱛᱮ ᱛᱮᱦᱮᱧ ᱱᱩᱭ ᱜᱚᱝᱠᱮ ᱥᱟᱶ ᱧᱟᱯᱟᱢ ᱠᱟᱛᱮ ᱟᱹᱰᱤ ᱱᱤᱦᱟᱹᱛᱤ, ᱠᱩᱥᱤ᱾ ᱱᱤᱦᱟᱹᱛᱤ᱾ ᱴᱷᱤᱠ ᱜᱮᱭᱟ, ᱱᱤᱦᱟᱹᱛᱤ ᱟᱹᱰᱤ ᱜᱟᱱ ᱧᱟᱯᱟᱢ᱾ ᱛᱮᱦᱮᱧ ᱟᱹᱞᱤᱧ ᱦᱚᱸ ᱱᱩᱭ ᱜᱮ ᱢᱤᱫᱴᱟᱝ ᱯᱷᱨᱮᱱᱰ ᱠᱟᱱᱟᱞᱤᱧ, ᱦᱳᱭ, ᱦᱳᱭ᱾ ᱩᱱᱤᱭᱟᱜ ᱪᱮᱱᱮᱞ ᱞᱤᱧ ᱧᱮᱞ ᱜᱮᱭᱟ, ᱵᱟᱦᱟᱫᱩᱨ ᱫᱟ ᱦᱟᱜ᱾ ᱴᱷᱤᱠ ᱜᱮᱭᱟ, ᱢᱟ ᱮᱱᱠᱷᱟᱱ ᱟᱨᱚ ᱴᱷᱤᱠ ᱜᱮᱭᱟ, ᱛᱚᱵᱮ ᱟᱨᱦᱚᱸ ᱧᱮᱯᱮᱞ ᱦᱩᱭᱩᱜ ᱜᱮᱭᱟ ᱱᱚᱝᱠᱟ ᱦᱟᱸᱜ᱾ ᱟᱬᱜᱚᱱ ᱠᱟᱱ ᱯᱮ᱾ ᱟᱪᱪᱷᱟ, ᱚᱲᱟᱜ ᱠᱚᱫᱚ ᱚᱠᱟᱨᱮ? ᱱᱚᱰᱮ ᱜᱮ ᱥᱮ ᱥᱩᱨ ᱨᱮ ᱥᱮ ᱥᱟᱺᱜᱤᱧ ᱨᱮ? ᱛᱤᱱᱟᱹᱜ ᱥᱟᱺᱜᱤᱧ ᱠᱷᱚᱱ ᱯᱮ ᱦᱮᱡ ᱟᱠᱟᱱᱟ? ᱡᱚᱲᱮᱥᱚᱨ ᱠᱷᱚᱱ᱾ ᱡᱚᱛᱚ ᱢᱤᱫᱴᱟᱝ ᱟᱹᱛᱩ ᱨᱮᱱ? ᱯᱟᱠᱟᱯᱟᱠᱤ ᱨᱮᱱ ᱵᱟᱝ? ᱟᱨ ᱦᱚᱞᱟ ᱠᱷᱚᱱ ᱯᱮ ᱛᱟᱦᱮᱸ ᱠᱟᱱᱟ ᱥᱮ ᱛᱮᱦᱮᱧ? ᱦᱚᱞᱟ ᱠᱷᱚᱱ᱾ ᱚᱠᱟ ᱞᱮᱠᱟ ᱵᱩᱡᱷᱟᱹᱣ ᱮᱱᱟ ᱯᱨᱳᱜᱨᱟᱢ ᱠᱚ? ᱮᱱᱮᱡ ᱵᱟᱲᱟ ᱞᱮᱫᱼᱟ ᱯᱮ? ᱴᱷᱤᱠ ᱜᱮᱭᱟ, ᱦᱮᱸ? ᱢᱟᱥᱮ ᱛᱤ ᱛᱮᱫ ᱦᱤᱞᱟᱹᱣ ᱜᱚᱫ ᱠᱟᱜ ᱢᱮ᱾ ᱵᱟᱨᱭᱟ ᱠᱟᱹᱴᱩᱵ ᱠᱚ ᱫᱮᱠᱷᱟᱣ᱾ ᱟᱞᱮ ᱵᱮᱝᱜᱚᱞ ᱢᱚᱱᱛᱨᱤ ᱞᱮᱠᱟ᱾ ᱛᱚ ᱯᱷᱟᱭᱱᱟᱞᱤ ᱜᱟᱛᱮ ᱠᱚ, ᱱᱚᱰᱮᱱᱟᱜ ᱯᱨᱳᱜᱨᱟᱢ ᱦᱟᱸᱜ ᱢᱩᱪᱟᱹᱫ ᱟᱠᱟᱱᱟ᱾ ᱟᱨ ᱱᱚᱰᱮ ᱦᱟᱸᱜ ᱟᱵᱚ ᱥᱟᱞᱟᱜ ᱛᱮ ᱢᱚᱫᱚᱱ ᱥᱟᱨ ᱛᱟᱹᱠᱤᱱ ᱢᱮᱱᱟᱜ ᱠᱤᱱᱟ, ᱟᱨ ᱱᱚᱛᱮ ᱨᱮ ᱢᱤᱱᱚᱛᱤ ᱢᱮᱰᱟᱢ ᱛᱟᱹᱠᱤᱱ ᱢᱮᱱᱟᱜ ᱠᱤᱱᱟ, ᱦᱟᱱᱛᱮ ᱨᱮ ᱦᱤᱥᱤ ᱢᱟᱹᱭ ᱛᱟᱹᱠᱤᱱ᱾ ᱢᱟᱥᱮ ᱟᱫᱚ ᱞᱟᱹᱭ ᱜᱚᱫ ᱵᱤᱱ, ᱚᱠᱟ ᱞᱮᱠᱟ ᱯᱨᱳᱜᱨᱟᱢ ᱠᱚ ᱵᱮᱥ ᱛᱮᱜᱮ ᱢᱩᱪᱟᱹᱫ ᱮᱱᱟ? ᱟᱹᱰᱤ ᱡᱷᱟᱠᱟᱥ᱾ ᱦᱮᱸ? ᱟᱹᱰᱤ ᱵᱮᱥ, ᱢᱟᱱᱮ ᱡᱟᱦᱟᱸ ᱞᱮᱠᱟ ᱥᱟᱣᱩᱱᱰ ᱛᱟᱦᱮᱸ, ᱡᱟᱦᱟᱸ ᱞᱮᱠᱟ ᱦᱚᱲᱟᱜ ᱢᱤᱫᱴᱟᱝ ᱵᱮᱥ ᱧᱟᱢ ᱛᱟᱦᱮᱸ, ᱢᱟᱱᱮ ᱟᱹᱰᱤ ᱮᱴᱟᱜ ᱜᱮ᱾ ᱟᱹᱰᱤ ᱮᱴᱟᱜ ᱜᱮ᱾ ᱟᱹᱰᱤ ᱮᱴᱟᱜ ᱜᱮ᱾ ᱟᱹᱰᱤ ᱵᱮᱥ᱾ ᱟᱹᱰᱤ ᱵᱮᱥ, ᱟᱹᱰᱤ ᱵᱮᱥ᱾ ᱟᱨ ᱱᱚᱰᱮ ᱡᱟᱝ ᱠᱚ ᱨᱟᱹᱯᱩᱫ ᱟᱛᱮ, ᱛᱚᱵᱮ ᱢᱟ ᱱᱤᱛ ᱢᱟ ᱥᱚᱦᱚᱨ ᱥᱚᱦᱚᱨ ᱛᱮᱠᱚ ᱪᱟᱞᱟᱣ ᱟᱠᱟᱱᱟ᱾ ᱱᱚᱰᱮ ᱫᱚ 5 ᱵᱚᱨᱥᱚ ᱜᱟᱱ ᱜᱷᱟᱥ ᱵᱟᱝ ᱩᱰᱩᱠᱚᱜᱼᱟ᱾ ᱫᱚᱢᱮ ᱠᱚ, ᱚᱱᱟ ᱫᱚᱠᱚ ᱜᱩᱨᱤᱡ ᱞᱮᱫ ᱠᱚ ᱥᱮ ᱪᱮᱫ? ᱜᱩᱨᱤᱡ ᱫᱚ ᱵᱟᱝᱟ, ᱜᱩᱨᱤᱡᱟᱜ ᱞᱮᱠᱟ ᱠᱚ ᱡᱩᱛ ᱟᱠᱟᱫᱼᱟ᱾ ᱢᱟᱱᱮ ᱱᱚᱝᱠᱟ ᱮᱱᱮᱡ ᱛᱮᱜᱮ᱾ ᱦᱚᱸ᱾ ᱛᱚ ᱟᱹᱰᱤ ᱫᱚᱢᱮ ᱚᱵᱚᱥᱥᱚ ᱱᱚᱰᱮ ᱟᱹᱰᱤ ᱵᱷᱟᱹᱜᱤ ᱵᱩᱡᱷᱟᱹᱣ ᱮᱱᱟ᱾ ᱟᱫᱚ ᱦᱟᱸᱜ ᱟᱹᱵᱤᱱ ᱢᱟ ᱦᱟᱸᱜ ᱯᱟᱞᱮ ᱱᱚᱛᱮ ᱢᱟᱲᱟᱝ ᱠᱷᱚᱡ ᱦᱚᱸᱵᱤᱱ ᱦᱮᱡ ᱵᱟᱲᱟ ᱟᱠᱟᱱ ᱜᱮᱭᱟ ᱯᱨᱳᱜᱨᱟᱢ? ᱢᱟᱲᱟᱝ ᱠᱷᱚᱡ ᱞᱤᱧ ᱦᱮᱡ ᱟᱠᱟᱱᱟ ᱚᱵᱚᱥᱥᱚ, ᱱᱚᱣᱟ ᱡᱟᱭᱜᱟ ᱫᱚ ᱢᱟᱲᱟᱝ ᱢᱤᱫ ᱫᱷᱟᱣ ᱞᱤᱧ ᱦᱮᱡ ᱞᱮᱱᱟ, ᱟᱹᱰᱤ ᱵᱚᱪᱷᱚᱨ ᱞᱟᱦᱟᱨᱮ᱾ ᱟᱹᱰᱤ ᱵᱚᱪᱷᱚᱨ ᱞᱟᱦᱟᱨᱮ᱾ ᱟᱨᱦᱚᱸ ᱠᱚᱨᱚᱢ ᱠᱚᱯᱟᱲ ᱠᱟᱛᱷᱟ ᱫᱩᱲᱟᱹ ᱦᱮᱡ ᱧᱟᱢ ᱦᱩᱭᱱᱟ᱾ ᱟᱨ ᱵᱷᱟᱹᱜᱤ ᱨᱟᱹᱥᱠᱟᱹ ᱦᱩᱭᱱᱟ᱾ ᱦᱮᱡ ᱞᱮᱱᱟ ᱵᱤᱱ? ᱟᱹᱞᱤᱧ ᱫᱚ ᱦᱮᱡ ᱫᱚᱞᱤᱧ ᱦᱮᱡ ᱟᱠᱟᱱ ᱜᱮᱭᱟ ᱱᱚᱛᱮ ᱫᱚ, ᱛᱚ ᱯᱨᱳᱜᱨᱟᱢ ᱵᱟᱠᱷᱨᱟ? ᱱᱚᱣᱟ ᱡᱟᱭᱜᱟ ᱫᱚ ᱱᱚᱣᱟ ᱡᱟᱭᱜᱟ ᱫᱚ ᱵᱟᱝᱟ᱾ ᱤᱱᱟᱹ ᱟᱥᱮ ᱯᱟᱥᱮ, ᱤᱱᱟᱹ ᱯᱟᱠᱷᱟ ᱯᱟᱠᱷᱤ ᱨᱮ ᱚᱱᱟ ᱠᱚᱫᱚ ᱚᱱᱟ᱾ ᱛᱚ ᱱᱚᱰᱮ ᱡᱮ ᱦᱮᱡ ᱮᱱᱟ, ᱡᱚᱛᱚ ᱦᱚᱲᱟᱜ ᱜᱮ ᱴᱷᱤᱠ ᱴᱷᱟᱠ ᱜᱮ ᱛᱟᱦᱮᱸ ᱠᱟᱱᱟ᱾ ᱮᱠᱫᱚᱢ ᱟᱹᱰᱤ ᱴᱷᱤᱠ᱾ ᱪᱮᱫ ᱦᱚᱸ ᱱᱚᱰᱮᱱᱟᱜ ᱚᱱᱩᱥᱴᱷᱟᱱ, ᱡᱟᱣᱨᱟ ᱡᱟᱨᱯᱟ, ᱟᱹᱫᱤᱵᱟᱹᱥᱤ ᱡᱚᱝ ᱠᱞᱟᱵᱽ, ᱠᱞᱟᱵᱽ ᱢᱮᱱᱟᱜ ᱛᱟᱠᱚ ᱫᱚ᱾ ᱟᱹᱰᱤ ᱡᱳᱨ ᱵᱮᱥ ᱧᱟᱢ ᱠᱚ ᱮᱢᱟᱜ ᱞᱮ ᱛᱟᱦᱮᱸᱫ᱾ ᱟᱹᱰᱤ ᱡᱳᱨ᱾ ᱟᱹᱰᱤ ᱠᱩᱥᱤ ᱨᱟᱹᱥᱠᱟᱹ ᱥᱟᱞᱟᱜ ᱡᱮᱦᱳ ᱟᱞᱮᱭᱟᱜ ᱥᱮᱨᱮᱧ ᱠᱚ ᱩᱱᱠᱩ ᱦᱟᱸᱜ ᱠᱚ ᱨᱤᱥᱤᱵᱷ ᱠᱟᱜᱼᱟ, ᱚᱱᱟᱜᱮ ᱢᱟᱨᱟᱝ ᱠᱟᱛᱷᱟ᱾ ᱦᱳᱭ, ᱦᱳᱭ᱾ ᱚᱱᱟᱜᱮ ᱢᱟᱨᱟᱝ ᱠᱟᱛᱷᱟ ᱫᱚ᱾ ᱛᱚ ᱴᱷᱤᱠ ᱜᱮᱭᱟ, ᱟᱨ ᱪᱮᱫ ᱵᱤᱱ ᱞᱟᱹᱭ ᱧᱚᱜᱟ ᱱᱚᱣᱟ ᱟᱵᱚ ᱥᱟᱨᱱᱟ ᱢᱤᱭᱩᱡᱤᱠ ᱵᱮᱱᱰ ᱯᱟᱦᱴᱟ ᱠᱷᱚᱱ? ᱦᱳᱭ, ᱡᱟᱦᱳ ᱠᱩᱥᱤ ᱨᱟᱹᱥᱠᱟᱹ ᱢᱟ ᱱᱚᱝᱠᱟ ᱛᱚᱸᱜᱮ ᱜᱮ ᱛᱟᱦᱮᱱᱟ, ᱡᱩᱫᱤ ᱡᱟᱦᱟᱸ ᱠᱚᱨᱮ ᱟᱨᱦᱚᱸ ᱱᱚᱝᱠᱟ ᱵᱚᱱ ᱠᱩᱥᱤ ᱢᱤᱫᱟ, ᱛᱟᱦᱚᱞᱮ ᱥᱟᱨᱱᱟ ᱨᱤᱢᱤᱠᱥ ᱢᱤᱭᱩᱡᱤᱠ ᱵᱮᱱᱰ ᱨᱩᱯᱥᱟᱹ ᱥᱟᱞᱟᱜ ᱥᱟᱹᱜᱟᱹᱭ ᱵᱚᱱ ᱡᱚᱲᱟᱣ ᱢᱟ᱾ ᱵᱟᱥ᱾ ᱟᱫᱚ ᱵᱚᱱ ᱠᱩᱥᱤ ᱨᱟᱹᱥᱠᱟᱹᱭ ᱢᱟ᱾ ᱠᱩᱥᱤ ᱨᱟᱹᱥᱠᱟᱹᱭ ᱢᱟ᱾ ᱱᱚᱰᱮ ᱦᱟᱸᱜ ᱰᱮᱥᱠᱨᱤᱯᱥᱚᱱ ᱠᱚᱨᱮ ᱱᱟᱥᱮᱱᱟᱜ ᱱᱚᱢᱵᱚᱨ ᱠᱚ ᱛᱟᱦᱮᱱᱟ᱾ ᱦᱳᱭ, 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 ᱦᱳᱭ᱾ ᱢᱟ ᱛᱚᱵᱮ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚ ᱞᱤᱧᱟ᱾ ᱟᱨ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱛᱮ ᱱᱚᱜᱼᱚᱭ ᱱᱚᱣᱟ ᱠᱚᱢᱮᱰᱤ ᱟᱹᱣᱨᱤ ᱯᱮ ᱧᱮᱞᱟ, ᱢᱮᱱᱫᱚ ᱤᱧ ᱜᱮ ᱟᱢᱤᱡ ᱪᱷᱟᱛᱟ ᱫᱟᱨᱮ, ᱱᱤᱦᱟᱹᱛᱤ ᱧᱮᱞ ᱛᱟᱵᱚᱱ ᱯᱮ, ᱵᱮᱥ ᱯᱮ ᱵᱩᱡᱷᱟᱹᱣᱟ ᱢᱮᱱᱛᱮ ᱤᱧᱟᱹᱜ ᱟᱥᱟ ᱢᱮᱱᱟᱜᱼᱟ᱾ ᱢᱟ ᱮᱱᱠᱷᱟᱱ ᱡᱚᱦᱟᱨ ᱜᱮ᱾